ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱚᱝᱠᱟᱱ ᱵᱷᱤᱰᱤᱭᱳᱧ ᱟᱹᱜᱩ ᱟᱠᱟᱫ ᱯᱮ ᱛᱟᱵᱚᱣᱟ, ᱯᱩᱨᱟᱹ ᱟᱹᱰᱤ ᱵᱷᱮᱜᱟᱨ ᱵᱷᱤᱰᱤᱭᱳ ᱠᱟᱱᱟ᱾ ᱢᱟᱱᱮ ᱵᱚᱞ ᱠᱷᱮᱞ ᱱᱚᱛᱮ ᱟᱨ ᱱᱚᱛᱮ ᱡᱟᱛᱨᱟ, ᱢᱟᱱᱮ ᱵᱟᱱᱟᱨ ᱢᱮᱥᱟ ᱠᱟᱛᱮ ᱱᱟᱦᱟᱜ ᱤᱧ ᱟᱹᱜᱩ ᱟᱠᱟᱫ ᱛᱟᱵᱚᱣᱟ, ᱦᱮᱸ ᱪᱮ᱾ ᱚᱱᱟ ᱴᱷᱟᱶ ᱫᱚ ᱦᱩᱭᱩᱜ ᱠᱟᱱᱟ ᱚᱠᱟᱨᱮ? ᱚᱱᱟ ᱴᱷᱟᱶ ᱫᱚ ᱦᱩᱭᱩᱜ ᱠᱟᱱᱟ ᱵᱚᱱᱰᱟᱵ᱾ ᱵᱚᱱᱰᱟᱵ ᱪᱷᱚᱠᱚ ᱯᱨᱚᱛᱟᱯ ᱠᱟᱡᱩ ᱰᱟᱹᱦᱤ ᱯᱷᱩᱴᱵᱚᱞ ᱜᱨᱟᱣᱩᱱᱰ, ᱥᱨᱤᱪᱚᱱᱫᱚᱱᱯᱩᱨ᱾ ᱮᱠᱫᱚᱢ ᱯᱩᱨᱟᱹ ᱫᱷᱟᱢᱟᱠᱟ, ᱢᱟᱱᱮ ᱯᱩᱨᱟᱹ ᱠᱚᱲᱟ ᱫᱷᱟᱢᱟᱠᱟ᱾ ᱯᱷᱩᱴᱵᱚᱞ ᱨᱮᱦᱚᱸ ᱫᱷᱟᱢᱟᱠᱟ ᱟᱨ ᱡᱟᱛᱨᱟ ᱨᱮᱦᱚᱸ ᱫᱷᱟᱢᱟᱠᱟ᱾ ᱯᱷᱩᱴᱵᱚᱞ ᱨᱮᱫᱚ ᱱᱟᱦᱟᱜ 7.5 ᱞᱟᱠᱷ ᱴᱟᱠᱟ ᱱᱟᱦᱟᱜ ᱫᱷᱟᱢᱟᱠᱟ ᱢᱮᱱᱟᱜᱼᱟ᱾ ᱢᱟᱱᱮ ᱯᱷᱟᱥᱴ ᱯᱨᱟᱭᱤᱡᱽ ᱢᱮᱱᱟᱜᱼᱟ 3 ᱞᱚᱠᱠᱷᱚ ᱴᱟᱠᱟ, ᱥᱮᱠᱮᱱᱰ ᱯᱨᱟᱭᱤᱡᱽ ᱢᱮᱱᱟᱜᱼᱟ 2.5 ᱞᱚᱠᱠᱷᱚ ᱴᱟᱠᱟ, ᱟᱨ ᱛᱷᱟᱨᱰ ᱟᱨ ᱯᱷᱳᱨᱛᱷ ᱫᱚ ᱱᱟᱦᱟᱜ ᱢᱮᱱᱟᱜᱼᱟ 1 ᱞᱟᱠᱷ ᱠᱟᱛᱮ ᱱᱟᱦᱟᱜ᱾ ᱴᱳᱴᱟᱞ 7.5 ᱞᱟᱠᱷ ᱴᱟᱠᱟ ᱫᱷᱟᱢᱟᱠᱟ᱾ ᱯᱩᱨᱟᱹ ᱯᱷᱩᱴᱵᱚᱞ ᱢᱟᱱᱮ ᱮᱴᱟᱜ ᱜᱮ ᱵᱷᱟᱹᱭ᱾ ᱯᱷᱩᱴᱵᱚᱞ ᱧᱮᱞ ᱦᱚᱸ ᱦᱤᱡᱩᱜ ᱛᱟᱵᱚᱱ ᱯᱮ, ᱟᱨ ᱡᱟᱛᱨᱟ ᱦᱚᱸ ᱱᱟᱦᱟᱜ ᱯᱩᱨᱟᱹ ᱥᱩᱯᱟᱨᱦᱤᱴ ᱱᱮᱥᱟᱜ ᱡᱟᱦᱟᱱᱟᱜ ᱟᱞᱮ ᱞᱮ ᱩᱫᱩᱜᱮᱫ ᱛᱤᱞᱠᱟᱹ ᱵᱟᱵᱟ ᱚᱯᱮᱨᱟ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱥᱩᱯᱟᱨᱦᱤᱴ ᱡᱟᱛᱨᱟ, ᱮᱠᱫᱚᱢ ᱡᱟᱛᱨᱟ ᱧᱮᱞ ᱦᱚᱸ ᱛᱟᱵᱚᱱ ᱦᱤᱡᱩᱜ ᱯᱮ᱾ ᱥᱤᱧ ᱢᱟᱨᱥᱟᱞ ᱫᱚ ᱯᱩᱨᱟᱹ ᱵᱚᱞ ᱠᱷᱮᱞ ᱵᱚᱱ ᱧᱮᱞᱟ, ᱥᱤᱧ ᱢᱟᱨᱥᱟᱞ ᱫᱚ ᱯᱩᱨᱟᱹ ᱵᱚᱞ ᱠᱷᱮᱞ ᱵᱚᱱ ᱧᱮᱞᱟ, ᱟᱨ ᱧᱤᱫᱟᱹ ᱵᱮᱲᱟ ᱫᱚ ᱱᱟᱦᱟᱜ ᱵᱚᱱ ᱧᱮᱞᱟ ᱛᱤᱞᱠᱟᱹ ᱵᱟᱵᱟ, ᱢᱟᱱᱮ ᱟᱞᱮᱭᱟᱜ ᱱᱟᱦᱟᱜ ᱛᱤᱞᱠᱟᱹ ᱵᱟᱵᱟ ᱦᱟᱜ ᱚᱯᱮᱨᱟ ᱦᱟᱜ ᱱᱮᱥᱟᱜ ᱥᱩᱯᱟᱨ ᱠᱷᱚᱱ ᱥᱩᱯᱟᱨᱦᱤᱴ ᱜᱟᱱ ᱯᱩᱛᱷᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱟᱨ ᱴᱤᱠᱤᱴ ᱠᱚᱨᱮᱱᱟᱜ ᱜᱚᱱᱚᱝ ᱱᱟᱦᱟᱜ ᱠᱚ ᱩᱪᱷᱟᱹᱱ ᱩᱛᱟᱹᱨ ᱟᱠᱟᱫᱼᱟ, ᱟᱨ ᱚᱱᱟ ᱦᱚᱸ ᱱᱟᱦᱟᱜ ᱤᱧ ᱥᱚᱫᱚᱨ ᱩᱛᱟᱹᱨ ᱟᱯᱮ ᱠᱟᱱᱟ ᱱᱟᱦᱟᱜ᱾ ᱴᱤᱠᱤᱴ ᱨᱮᱱᱟᱜ ᱜᱚᱱᱚᱝ ᱫᱚ ᱦᱩᱭᱩᱜ ᱠᱟᱱᱟ VIP 150 ᱴᱟᱠᱟ, ᱟᱨ ᱥᱯᱮᱥᱟᱞ ᱦᱩᱭᱩᱜ ᱠᱟᱱᱟ 120 ᱴᱟᱠᱟ, ᱟᱨ ᱜᱨᱟᱣᱩᱱᱰ ᱨᱮᱫᱚ 80 ᱴᱟᱠᱟ ᱥᱩᱢᱩᱝ᱾ ᱦᱮᱸ ᱪᱮ? ᱚᱠᱚᱭ ᱚᱠᱟ ᱞᱮᱠᱟ ᱧᱮᱞ ᱥᱟᱱᱟ ᱯᱮᱭᱟ, ᱚᱱᱠᱟ ᱯᱮ ᱧᱮᱞ ᱫᱟᱲᱮᱭᱟᱜᱼᱟ᱾ 150 ᱠᱷᱟᱱ ᱫᱚ ᱥᱩᱨ ᱧᱚᱜ ᱫᱷᱟᱨᱟ, ᱪᱤᱭᱟᱹᱨ ᱨᱮ ᱫᱩᱲᱩᱵ ᱠᱟᱛᱮ ᱮᱠᱫᱚᱢ ᱥᱩᱨ ᱫᱷᱟᱨᱟ ᱧᱚᱜ ᱠᱷᱚᱱᱟᱜ ᱯᱮ ᱧᱮᱞ ᱫᱟᱲᱮᱭᱟᱜᱼᱟ᱾ ᱟᱨ 120 ᱠᱷᱟᱱ ᱫᱚ ᱱᱟᱥᱮᱱᱟᱜ ᱪᱷᱟᱰᱟ ᱧᱚᱜ ᱠᱟᱛᱮ, ᱟᱨ 80 ᱴᱟᱠᱟ ᱛᱮᱫᱚ ᱯᱩᱨᱟᱹ ᱜᱤᱛᱤᱡ ᱟᱛᱮ, ᱫᱩᱲᱩᱵ ᱟᱛᱮ, ᱛᱤᱞᱡᱩ ᱟᱛᱮ, ᱟᱹᱰᱤ ᱨᱚᱠᱚᱢ ᱟᱛᱮ ᱯᱮ ᱧᱮᱞ ᱫᱟᱲᱮᱭᱟᱜᱼᱟ, ᱦᱮᱸ ᱪᱮ? ᱟᱯᱮ ᱪᱮᱫ ᱞᱮᱠᱟ ᱤᱪᱪᱷᱟᱹᱭᱟᱯᱮ, ᱚᱱᱠᱟ ᱯᱮ ᱧᱮᱞ ᱫᱟᱲᱮᱭᱟᱜᱼᱟ᱾ ᱛᱚ ᱟᱞᱚᱯᱮ ᱦᱤᱲᱤᱧ ᱛᱟᱵᱚᱣᱟ, ᱚᱱᱟ ᱰᱮᱴ ᱫᱚ ᱱᱟᱦᱟᱜ ᱟᱹᱣᱨᱤᱧ ᱞᱟᱹᱭ ᱟᱯᱮ ᱛᱟᱵᱚᱣᱟ᱾ ᱰᱮᱴ ᱫᱚ ᱦᱩᱭᱩᱜ ᱠᱟᱱᱟ, ᱢᱟᱱᱮ ᱰᱮᱴ ᱫᱚ ᱦᱩᱭᱩᱜ ᱠᱟᱱᱟ 15 ᱟᱨ 16, ᱢᱟᱱᱮ 15/11/2025 ᱟᱨ 16/11/2025᱾ 15 ᱟᱨ 16 ᱵᱟᱨᱥᱤᱧ ᱜᱮ ᱱᱟᱦᱟᱜ ᱯᱷᱩᱴᱵᱚᱞ ᱠᱷᱮᱞ ᱫᱚ ᱦᱩᱭᱩᱜᱼᱟ᱾ ᱡᱟᱛᱨᱟ ᱫᱚ ᱱᱟᱦᱟᱜ ᱢᱤᱫ ᱫᱤᱱ ᱜᱮ ᱦᱩᱭᱩᱜᱼᱟ, 16/11/2025 ᱥᱟᱱᱰᱮ, ᱢᱟᱱᱮ ᱱᱟᱦᱟᱜ ᱨᱳᱵᱵᱟᱨ ᱦᱤᱞᱳᱜ᱾ ᱟᱨ ᱩᱫᱩᱜ ᱥᱚᱫᱚᱨᱟ ᱚᱱᱟ ᱢᱟᱧ ᱞᱟᱹᱭᱟᱫ ᱯᱮᱭᱟ, ᱟᱞᱮ ᱛᱤᱞᱠᱟᱹ ᱵᱟᱵᱟ ᱚᱯᱮᱨᱟ ᱱᱮᱥᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱱ ᱯᱩᱛᱷᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱢᱟ ᱛᱚᱵᱮ ᱥᱟᱱᱟᱢ ᱯᱷᱩᱴᱵᱚᱞ ᱮᱱᱮᱡ ᱧᱮᱧᱮᱞᱤᱭᱟᱹ ᱵᱚᱭᱦᱟ ᱢᱤᱥᱤ ᱠᱚ, ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ, ᱡᱚᱛᱚ ᱠᱚ ᱢᱤᱫ ᱥᱟᱶᱛᱤᱧ ᱱᱮᱣᱛᱟᱭᱮᱫ ᱯᱮ ᱛᱟᱵᱚᱱᱟ, ᱦᱮᱸ ᱪᱮ? ᱢᱟᱱᱮ ᱮᱴᱟᱜ ᱜᱮ ᱵᱩᱡᱷᱟᱹᱜᱼᱟ᱾ ᱟᱨ ᱚᱱᱟ ᱥᱟᱶᱛᱮ ᱱᱟᱦᱟᱜ ᱤᱧ ᱞᱟᱹᱭ ᱥᱚᱫᱚᱨ ᱟᱯᱮ ᱠᱟᱱᱟ ᱱᱟᱦᱟᱜ, ᱯᱷᱩᱴᱵᱚᱞ ᱠᱷᱮᱞ ᱱᱟᱦᱟᱜ ᱚᱠᱚᱭ ᱠᱚᱠᱚ ᱠᱷᱮᱞᱟ, ᱦᱮᱸ ᱪᱮ? ᱯᱷᱩᱴᱵᱚᱞ ᱠᱷᱮᱞ ᱨᱮᱱᱟᱜ ᱚᱠᱚᱭ ᱠᱚᱠᱚ ᱛᱟᱦᱮᱱ ᱠᱟᱱᱟ ᱴᱤᱢ, ᱤᱧ ᱴᱷᱮᱱ ᱱᱟᱦᱟᱜ ᱯᱷᱤᱠᱥᱪᱟᱨ ᱱᱟᱦᱟᱜ ᱥᱮᱴᱮᱨ ᱟᱠᱟᱱᱟ᱾ ᱛᱚ ᱚᱱᱟ ᱟᱫᱷᱟᱨ ᱛᱮ ᱱᱟᱦᱟᱜ ᱤᱧ ᱞᱟᱹᱭ ᱥᱚᱫᱚᱨ ᱟᱯᱮ ᱠᱟᱱ ᱛᱟᱵᱚᱱᱟ, ᱦᱮᱸ ᱪᱮ? ᱛᱚ ᱥᱟᱭᱤᱰ ᱮ ᱱᱟᱦᱟᱜ, ᱦᱮᱸ ᱪᱮ, ᱰᱮᱴ 15/11/2025, ᱱᱚᱰᱮ ᱱᱟᱦᱟᱜ 8 ᱵᱟᱡᱮ, 8ᱴᱟ ᱠᱷᱚᱱᱟᱜ 9ᱴᱟ ᱠᱤᱱ ᱠᱷᱮᱞᱟ᱾ ᱦᱩᱭᱩᱜ ᱠᱟᱱᱟ ᱠᱤᱱ ᱢᱩᱥᱞᱤᱢ ᱮᱱᱰ ᱢᱩᱥᱞᱤᱢ, ᱢᱩᱥᱞᱤᱢ and Muslim OD versus check gate Karu sporting OD᱾ ᱛᱟᱨᱯᱚᱨᱮ 9:10 ᱠᱷᱚᱱᱟᱜ 10:10 ᱠᱤᱱ ᱠᱷᱮᱞᱟ ᱢᱟ ᱟᱫᱤᱥᱚᱠᱛᱤ ᱨᱤᱢᱤᱠᱥ JSHR versus deer park Jhargram West Bengal, deer park Jhargram West Bengal. ᱛᱟᱨᱯᱚᱨᱮ 10:20 ᱠᱷᱚᱱᱟᱜ ᱱᱟᱦᱟᱜ ᱠᱤᱱ ᱮᱱᱮᱡᱟ, 10:20 ᱠᱷᱚᱱᱟᱜ 11:20 ᱩᱱᱠᱤᱱ ᱫᱚᱠᱤᱱ ᱮᱱᱮᱡᱟ᱾ ᱡᱟᱦᱟᱸᱭ ᱥᱩᱯᱟᱨ ᱰᱩᱯᱟᱨ ᱴᱤᱢ ᱠᱟᱱᱟᱭ ᱱᱟᱦᱟᱜ, ᱡᱟᱦᱟᱸᱭ ᱡᱚᱛᱚ ᱯᱮ ᱪᱤᱱᱦᱟᱹᱣ ᱟᱠᱟᱫᱮᱭᱟ, ᱠᱤᱝ ᱯᱷᱤᱥᱟᱨ FC Jharkhand, ᱠᱤᱝ ᱯᱷᱤᱥᱟᱨ FC Jharkhand ᱵᱷᱟᱨᱥᱮᱥ ᱢᱟ ᱵᱤᱫᱩ FC Bhubaneswar. ᱛᱟᱨᱯᱚᱨᱮ 11:30 ᱠᱷᱚᱱᱟᱜ 12:30 ᱫᱚ ᱠᱤᱱ ᱮᱱᱮᱡᱼᱟ SBXI, SBXI Medinipur West Bengal ᱵᱷᱟᱨᱥᱮᱥ black diamond FC Balasore. ᱛᱟᱨᱯᱚᱨᱮ ᱦᱟᱱᱛᱮ ᱫᱚ ᱱᱟᱦᱟᱜ ᱚᱠᱚᱭ ᱠᱚᱠᱚ ᱫᱟᱲᱮ ᱤᱫᱤᱭᱟ ᱚᱱᱠᱟ ᱠᱚ ᱠᱷᱮᱞ ᱤᱫᱤᱭᱟ, ᱦᱮᱸ ᱪᱮ᱾ ᱟᱨ ᱛᱟᱵᱚᱱ ᱱᱟᱦᱟᱜ 16 ᱛᱟᱹᱨᱤᱠᱷ ᱱᱟᱦᱟᱜ ᱤᱧ ᱞᱟᱹᱭ ᱟᱯᱮ ᱠᱟᱱ ᱛᱟᱵᱚᱣᱟ, 16/11/2025 ᱫᱚ ᱱᱟᱦᱟᱜ ᱠᱚ ᱮᱱᱮᱡᱼᱟ᱾ ᱯᱷᱟᱥᱴ ᱨᱟᱣᱩᱱᱰ ᱨᱮᱱᱟᱜ ᱯᱩᱭᱞᱩ ᱠᱷᱮᱞ ᱦᱩᱭᱩᱜᱼᱟ 8ᱴᱟ ᱠᱷᱚᱱᱟᱜ 9ᱴᱟ ᱵᱷᱤᱛᱤᱨ ᱛᱮ, 8ᱴᱟ ᱠᱷᱚᱱᱟᱜ 9ᱴᱟ ᱵᱷᱤᱛᱤᱨ ᱨᱮᱠᱤᱱ ᱮᱱᱮᱡᱟ ᱱᱟᱦᱟᱜ ᱢᱚᱭᱫᱟᱱ ᱵᱟᱫᱥᱟ ᱵᱟᱨᱤᱯᱟᱫᱟ, ᱢᱚᱭᱫᱟᱱ ᱵᱟᱫᱥᱟ ᱵᱟᱨᱤᱯᱟᱫᱟ ᱵᱷᱟᱨᱥᱮᱥ ᱡᱚᱭ ᱡᱚᱜᱚᱱᱱᱟᱛᱷ FC, ᱡᱚᱭ ᱡᱚᱜᱚᱱᱱᱟᱛᱷ FC ᱥᱚᱨᱚᱥᱚ ᱠᱷᱮᱛᱨᱚ᱾ ᱛᱟᱨᱯᱚᱨᱮ ᱫᱚᱥᱟᱨ ᱱᱟᱦᱟᱜ ᱠᱤᱱ ᱮᱱᱮᱡᱟ 9:10 ᱠᱷᱚᱱᱟᱜ 10:10 ᱱᱟᱦᱟᱜ ᱠᱤᱱ ᱮᱱᱮᱡᱟ ᱚᱱᱩᱥᱠᱟ ᱟᱠᱟᱫᱟᱥ ᱫᱟᱥᱯᱩᱨ ᱵᱷᱟᱨᱥᱮᱥ DC, Chandil, Jharkhand. ᱛᱟᱨᱯᱚᱨᱮ ᱱᱟᱦᱟᱜ, ᱚᱱᱟ ᱯᱚᱨᱮ ᱱᱟᱦᱟᱜ ᱢᱮᱪ ᱛᱟᱦᱮᱱ ᱠᱟᱱ ᱛᱟᱵᱚᱣᱟ 10ᱴᱟ 20 ᱠᱷᱚᱱᱟᱜ 11ᱴᱟ 20᱾ ᱠᱷᱮᱞᱟ ᱠᱤᱱ ᱱᱟᱦᱟᱜ ᱮᱥᱤ ᱵᱞᱟᱠ ᱴᱮᱞᱠᱳ ᱡᱟᱢᱥᱮᱫᱽᱯᱩᱨ ᱵᱷᱟᱨᱥᱮᱥ ᱫᱤᱥᱟ ᱮᱱᱰ ᱞᱤᱥᱟ ᱡᱷᱟᱲᱜᱨᱟᱢ᱾ ᱚᱱᱟ ᱯᱚᱨᱮ ᱱᱟᱦᱟᱜ ᱠᱚ ᱮᱱᱮᱡᱟ 11ᱴᱟ 30 ᱠᱷᱚᱱᱟᱜ 12ᱴᱟ 30 ᱫᱚᱠᱤᱱ ᱮᱱᱮᱡᱟ ᱡᱤᱛ ᱢᱚᱱᱡᱤᱛ ᱰᱚᱱ ᱳᱭᱮᱥᱴ ᱵᱮᱝᱜᱚᱞ ᱵᱷᱟᱨᱥᱮᱥ ᱟᱡᱚᱫᱤᱭᱟᱹ ᱥᱯᱳᱨᱴᱤᱝ ᱪᱚᱱᱫᱨᱚᱠᱳᱱᱟ ᱨᱳᱰ, ᱳᱭᱮᱥᱴ ᱵᱮᱝᱜᱚᱞ᱾ ᱢᱟ ᱛᱚᱵᱮ ᱱᱟᱦᱟᱜ ᱱᱩᱜᱼᱩ ᱱᱩᱠᱩ ᱱᱟᱦᱟᱜ ᱠᱚ ᱛᱟᱦᱮᱱ ᱠᱟᱱᱟ ᱱᱟᱦᱟᱜ ᱠᱷᱮᱞ ᱨᱮ᱾ ᱟᱫᱚ ᱱᱟᱦᱟᱜ ᱚᱠᱚᱭ ᱠᱚᱠᱚ ᱫᱟᱲᱮᱭᱟᱜᱼᱟ ᱚᱱᱟ ᱫᱚ ᱱᱟᱦᱟᱜ ᱵᱟᱵᱚᱱ ᱵᱟᱲᱟᱭᱟ᱾ ᱛᱚ ᱦᱤᱡᱩᱜ ᱛᱟᱵᱚᱱ ᱯᱮ, 15 ᱛᱟᱹᱨᱤᱠᱷ ᱦᱚᱸ ᱧᱮᱞ ᱛᱟᱵᱚᱱ ᱯᱮ ᱵᱚᱞ ᱠᱷᱮᱞ, ᱟᱨ 16 ᱛᱟᱹᱨᱤᱠᱷ ᱦᱚᱸ ᱧᱮᱞ ᱛᱟᱵᱚᱱ ᱯᱮ ᱵᱚᱞ ᱠᱷᱮᱞ᱾ ᱟᱨ ᱵᱚᱞ ᱠᱷᱮᱞ ᱧᱮᱞ ᱵᱷᱟᱜᱟᱣ ᱠᱟᱛᱮ ᱥᱤᱸᱜᱟᱹᱲ ᱵᱮᱲᱟ 16 ᱛᱟᱹᱨᱤᱠᱷ ᱫᱚ ᱱᱟᱦᱟᱜ ᱡᱟᱛᱨᱟ ᱵᱚᱱ ᱧᱮᱞᱟ, ᱛᱤᱞᱠᱟᱹ ᱵᱟᱵᱟ ᱚᱯᱮᱨᱟ ᱦᱟᱜ ᱱᱮᱥᱟᱜ ᱥᱩᱯᱟᱨ ᱠᱷᱚᱱ ᱥᱩᱯᱟᱨ ᱦᱤᱴ ᱜᱟᱱ ᱯᱩᱛᱷᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱢᱟ ᱛᱚᱵᱮ ᱥᱟᱱᱟᱢ ᱠᱚᱜᱮ 16 ᱛᱟᱹᱨᱤᱠᱷ ᱫᱚ ᱱᱟᱦᱟᱜ ᱤᱧ ᱥᱮᱴᱮᱨᱚᱜ ᱠᱟᱱ ᱛᱟᱵᱚᱧ, ᱟᱨ ᱧᱟᱯᱟᱢ ᱵᱚᱱ ᱟᱨ ᱡᱟᱛᱨᱟ ᱵᱚᱱ ᱧᱮᱞᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾